ᱱᱚᱣᱟ ᱞᱟᱦᱟᱨᱮ ᱵᱷᱤᱰᱤᱭᱳᱧ ᱵᱮᱱᱟᱣ ᱞᱮᱫᱟ ᱩᱥᱩᱨ ᱪᱮᱛᱟᱱ ᱨᱮ, ᱩᱥᱩᱨ ᱫᱚ ᱚᱠᱚᱭ ᱠᱟᱱᱟ ᱟᱨ ᱫᱮᱵᱤ ᱯᱩᱡᱟᱹ ᱫᱚ ᱪᱮᱫ ᱠᱟᱱᱟ, ᱱᱚᱣᱟ ᱪᱮᱛᱟᱱ ᱨᱮ ᱫᱚ ᱠᱤᱱᱛᱩ ᱵᱷᱤᱰᱤᱭᱳ ᱵᱟᱹᱧ ᱵᱮᱱᱟᱣ ᱠᱟᱫᱟ᱾ ᱟᱫᱚ ᱩᱥᱩᱨ ᱚᱠᱚᱭ ᱠᱟᱱᱟᱭ, ᱱᱚᱣᱟ ᱪᱮᱛᱟᱱ ᱨᱮ ᱵᱷᱤᱰᱤᱭᱳᱧ ᱵᱮᱱᱟᱣ ᱞᱮᱫᱟ᱾ ᱟᱫᱚ ᱛᱤᱱᱟᱹᱜ ᱜᱟᱱ ᱦᱚᱲ ᱠᱚ ᱟᱹᱰᱤ ᱠᱚ ᱠᱩᱥᱤᱭᱟᱫ ᱛᱟᱦᱮᱱᱟ, ᱛᱤᱱᱟᱹᱜ ᱜᱟᱱ ᱦᱚᱲ ᱫᱚ ᱵᱟᱠᱚ ᱠᱩᱥᱤᱭᱟᱫ ᱛᱟᱦᱮᱱᱟ᱾ ᱟᱫᱚ ᱴᱷᱤᱠ ᱜᱮᱭᱟ, ᱟᱫᱚ ᱢᱤᱫᱴᱟᱝ ᱠᱟᱛᱷᱟ ᱢᱮᱱᱟᱜᱼᱟ ᱡᱮ ᱡᱚᱛᱚ ᱦᱚᱲ ᱠᱩᱥᱤ ᱦᱚᱪᱚ ᱠᱚᱣᱟᱹᱧ, ᱚᱱᱠᱟᱱ ᱦᱚᱲ ᱫᱚᱧ ᱵᱟᱝ ᱠᱟᱱᱟ᱾ ᱡᱮᱢᱚᱱ ᱱᱤᱛᱚᱜ ᱪᱟᱸᱫᱳ ᱵᱚᱸᱜᱟ ᱦᱚᱸ ᱡᱚᱛᱚ ᱦᱚᱲ ᱵᱟᱭ ᱠᱩᱥᱤ ᱦᱚᱪᱚ ᱫᱟᱲᱮᱭᱟᱠᱚ ᱠᱟᱱᱟ᱾ ᱪᱮᱫ ᱞᱮᱠᱟᱧ ᱢᱮᱱᱟ, ᱡᱮᱢᱚᱱ ᱢᱤᱫ ᱦᱚᱲ ᱫᱚ ᱥᱤᱛᱩᱝ ᱮ ᱠᱷᱚᱡᱚᱜ ᱠᱟᱱ ᱠᱷᱟᱡ, ᱢᱤᱫ ᱦᱚᱲ ᱫᱚ ᱫᱟᱜ ᱮ ᱠᱷᱚᱡᱚᱜ ᱠᱟᱱᱟ, ᱢᱤᱫ ᱦᱚᱲ ᱫᱚ ᱨᱟᱵᱟᱝ ᱮ ᱠᱷᱚᱡᱚᱜ ᱠᱟᱱ ᱠᱷᱟᱡ, ᱢᱤᱫ ᱦᱚᱲ ᱫᱚ ᱩᱫᱽᱜᱟᱹᱨ ᱮ ᱠᱷᱚᱡᱚᱜ ᱠᱟᱱᱟ᱾ ᱛᱟᱦᱚᱞᱮ ᱪᱟᱸᱫᱳ ᱵᱚᱸᱜᱟ ᱫᱚ ᱚᱠᱟᱴᱟᱜ ᱮ ᱯᱩᱨᱟᱹᱣᱟ? ᱛᱚ ᱚᱱᱠᱟ ᱜᱮ ᱤᱧ ᱢᱟ ᱪᱟᱸᱫᱳ ᱢᱟ ᱵᱟᱝ ᱠᱟᱹᱱᱟᱹᱧ, ᱪᱤᱠᱟᱹᱛᱤᱧ ᱠᱩᱥᱤ ᱦᱚᱪᱚ ᱠᱚᱣᱟ? ᱟᱨᱦᱚᱸ ᱚᱱᱠᱟ ᱜᱮ ᱵᱚᱸᱜᱟ ᱫᱚ ᱵᱟᱝ ᱠᱟᱹᱱᱟᱹᱧ ᱡᱮ ᱵᱟᱹᱧ ᱵᱷᱩᱞᱟ᱾ ᱦᱚᱲ ᱢᱟᱛᱨᱚ ᱵᱷᱩᱞ ᱠᱟᱱᱟ ᱟᱨ ᱡᱚᱛᱚ ᱡᱤᱱᱤᱥ ᱵᱟᱝ ᱴᱷᱤᱠᱚᱜᱼᱟ᱾ ᱛᱚ ᱛᱮᱦᱮᱧᱟᱜ ᱵᱷᱤᱰᱤᱭᱳ ᱫᱮᱵᱤ ᱯᱩᱡᱟᱹ ᱪᱮᱛᱟᱱ ᱨᱮ᱾ ᱛᱚ ᱫᱮᱵᱤ ᱯᱩᱡᱟᱹ ᱥᱟᱹᱨᱤᱜᱮ ᱥᱟᱱᱛᱟᱲ ᱠᱚᱣᱟᱜ ᱠᱟᱱᱟ ᱥᱮ ᱵᱟᱝ ᱠᱟᱱᱟ, ᱟᱨ ᱫᱮᱵᱤ ᱫᱚ ᱚᱠᱚᱭ ᱠᱟᱱᱟ? ᱴᱷᱤᱠ ᱜᱮᱭᱟ, ᱛᱚ ᱢᱟ ᱟᱫᱚ ᱜᱟᱛᱮ ᱠᱚ ᱢᱩᱪᱟᱹᱫ ᱫᱷᱟᱹᱵᱤᱡ ᱵᱷᱤᱰᱤᱭᱳ ᱧᱮᱞ ᱯᱮ, ᱟᱨ ᱚᱠᱚᱭ ᱠᱚᱯᱮ ᱱᱟᱣᱟ ᱜᱮ ᱠᱷᱟᱡ ᱪᱮᱱᱮᱞ ᱥᱟᱵᱥᱠᱨᱟᱭᱤᱵ ᱯᱮ, ᱥᱟᱞᱟᱜ ᱛᱮ ᱵᱮᱞ ᱟᱭᱠᱚᱱ ᱫᱟᱵᱟᱣ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱜᱟᱛᱮ ᱠᱚᱴᱷᱮᱱ ᱥᱮᱭᱟᱨ ᱯᱮ, ᱡᱮᱢᱚᱱ ᱩᱱᱠᱩ ᱦᱚᱸ ᱱᱚᱣᱟ ᱠᱟᱛᱷᱟ ᱠᱚ ᱵᱟᱲᱟᱭ ᱫᱟᱲᱮᱭᱟᱜ ᱢᱟ᱾ ᱯᱟᱹᱦᱤᱞ ᱫᱚ ᱫᱮᱵᱤ ᱚᱠᱚᱭ ᱠᱟᱱᱟ, ᱱᱚᱣᱟ ᱠᱟᱛᱷᱟ ᱵᱚᱱ ᱜᱟᱞᱢᱟᱨᱟᱣ ᱠᱟᱜ ᱞᱮᱜᱮ᱾ ᱫᱮᱵᱤ ᱫᱚᱭ ᱦᱩᱭᱩᱜ ᱠᱟᱱᱟ ᱥᱳᱱᱟᱜᱟᱪᱷᱤ ᱨᱤᱱᱤᱡ ᱢᱤᱫᱴᱟᱝ ᱵᱮᱥᱥᱟ, ᱢᱟᱱᱮ ᱢᱤᱫᱴᱟᱝ ᱪᱷᱤᱱᱟᱹᱨ, ᱴᱷᱤᱠ ᱜᱮᱭᱟ᱾ ᱱᱩᱭ ᱪᱷᱤᱱᱟᱹᱨ ᱫᱚ ᱵᱟᱲᱟᱭ ᱜᱮᱭᱟᱯᱮ ᱵᱮᱥᱥᱟ ᱨᱮᱱᱟᱜ, ᱵᱮᱥᱥᱟ ᱠᱚ ᱪᱮᱫ ᱠᱚ ᱠᱟᱹᱢᱤᱭᱟ, ᱟᱫᱚ ᱚᱱᱟᱜᱮ ᱩᱱᱤ ᱫᱚᱭ ᱠᱟᱹᱢᱤ ᱵᱟᱲᱟᱭᱮᱫ ᱛᱟᱦᱮᱱᱟ᱾ ᱠᱤᱱᱛᱩ ᱧᱮᱞ ᱛᱮᱫᱚ ᱪᱮᱦᱨᱟ ᱜᱮ ᱛᱟᱦᱮᱸ ᱠᱟᱱᱟ, ᱱᱚᱣᱟ ᱫᱚ ᱞᱟᱦᱟ ᱵᱷᱤᱰᱤᱭᱳ ᱨᱮᱦᱚᱸᱧ ᱞᱟᱹᱭ ᱟᱯᱮ ᱛᱟᱦᱮᱱᱟ, ᱴᱷᱤᱠ ᱜᱮᱭᱟ᱾ ᱡᱮᱢᱚᱱ ᱡᱟᱦᱟᱸᱭ ᱠᱚᱲᱟ ᱜᱮ ᱩᱱᱤ ᱧᱮᱞ ᱞᱮᱠᱷᱟᱡ ᱡᱷᱟᱹᱞᱤᱜ ᱛᱮ ᱵᱟᱫᱽᱫᱷᱚ, ᱡᱮᱢᱚᱱ ᱵᱮᱵᱚᱦᱟᱨ ᱠᱚ ᱵᱟᱢ ᱵᱟᱲᱟᱭ ᱠᱷᱟᱡ ᱫᱚ ᱢᱚᱡᱽ ᱠᱩᱲᱤ ᱧᱮᱞᱛᱮ ᱮᱢᱱᱤ ᱛᱮᱜᱮᱢ ᱡᱷᱟᱹᱞᱤᱜ ᱜᱮᱭᱟ ᱥᱮ ᱵᱟᱝ? ᱟᱫᱚ ᱚᱱᱠᱟᱱᱤᱡ ᱠᱩᱲᱤ ᱛᱟᱦᱮᱸ ᱠᱟᱱᱟ, ᱟᱫᱚ ᱩᱱᱤ ᱫᱚ ᱥᱳᱱᱟᱜᱟᱪᱷᱤ ᱨᱤᱱᱤᱡ ᱛᱟᱦᱮᱸ ᱠᱟᱱᱟ᱾ ᱟᱨ ᱱᱤᱛᱚᱜ ᱩᱥᱩᱨ ᱚᱠᱚᱭ ᱛᱟᱦᱮᱸ ᱠᱟᱱᱟ? ᱩᱥᱩᱨ ᱦᱚᱸ ᱥᱚᱝᱠᱷᱮᱯ ᱛᱤᱧ ᱞᱟᱹᱭᱟ᱾ ᱩᱥᱩᱨ ᱫᱚ ᱱᱚᱣᱟ ᱵᱮᱝᱜᱚᱞ ᱫᱤᱥᱚᱢ ᱨᱮ ᱨᱟᱡᱟᱭ ᱛᱟᱦᱮᱸ ᱠᱟᱱᱟ, ᱟᱨ ᱟᱹᱰᱤ ᱵᱷᱟᱞᱚ, ᱟᱹᱰᱤ ᱫᱟᱲᱮ, ᱟᱹᱰᱤ ᱥᱚᱠᱛᱤᱢᱟᱱ, ᱟᱹᱰᱤ ᱵᱚᱞᱵᱟᱱ, ᱱᱚᱝᱠᱟᱱ ᱢᱤᱫᱴᱟᱝ ᱨᱟᱡᱟᱭ ᱛᱟᱦᱮᱸ ᱠᱟᱱᱟ᱾ ᱩᱱᱤ ᱫᱚ ᱚᱠᱚᱭ ᱦᱚᱸ ᱵᱟᱠᱚ ᱦᱟᱨᱟᱣ ᱫᱟᱲᱮᱭᱟᱭᱟ᱾ ᱟᱨ ᱞᱟᱦᱟ ᱵᱷᱤᱰᱤᱭᱳ ᱨᱤᱧ ᱞᱟᱹᱭ ᱞᱮᱫ ᱜᱮᱭᱟ ᱡᱮ ᱤᱱᱫᱨᱚᱫᱮᱵᱽ ᱩᱱᱤ ᱥᱟᱛᱮ ᱞᱟᱹᱲᱦᱟᱹᱭᱮᱱᱟ, ᱞᱟᱹᱲᱦᱟᱹᱭ ᱠᱟᱛᱮ ᱟᱭᱢᱟ ᱫᱷᱚᱢᱮ ᱞᱟᱹᱲᱦᱟᱹᱭᱮᱱᱟ, ᱢᱮᱱᱠᱷᱟᱱ ᱩᱱᱤ ᱥᱟᱛᱮ ᱵᱟᱭ ᱫᱟᱲᱮᱭᱟᱫ ᱛᱟᱦᱮᱱᱟ, ᱴᱷᱤᱠ ᱜᱮᱭᱟ᱾ ᱚᱱᱟ ᱵᱷᱤᱰᱤᱭᱳ ᱢᱟ ᱵᱟᱭ ᱫᱟᱲᱮᱭᱟᱫ ᱠᱷᱟᱹᱛᱤᱨ ᱛᱮ ᱟᱭᱢᱟ ᱨᱚᱠᱚᱢ ᱥᱤᱥᱴᱮᱢ ᱦᱩᱭ ᱞᱮᱱᱟ, ᱚᱱᱟ ᱫᱚᱧ ᱞᱟᱹᱭ ᱠᱟᱜ ᱜᱮᱭᱟ᱾ ᱛᱚᱵᱮ ᱫᱮᱵᱤ ᱯᱩᱡᱟᱹ ᱟᱵᱚ ᱪᱮᱫ ᱠᱟᱱᱟ? ᱫᱮᱵᱤ ᱯᱩᱡᱟᱹ ᱪᱮᱫ ᱠᱟᱱᱟ? ᱛᱚ ᱫᱮᱵᱤ ᱯᱩᱡᱟᱹ ᱡᱟᱦᱟᱸᱭ ᱠᱚ ᱥᱟᱱᱛᱟᱲ ᱯᱮ ᱯᱩᱡᱟᱹᱭᱮᱫᱟ, ᱱᱚᱣᱟ ᱫᱮᱵᱤ ᱯᱩᱡᱟᱹ ᱫᱚ ᱦᱚᱲᱟᱜ ᱫᱚ ᱵᱟᱝ ᱠᱟᱱᱟ᱾ ᱟᱨ ᱫᱮᱵᱤ ᱚᱠᱚᱭ ᱵᱚᱱ ᱯᱩᱡᱟᱹᱭ ᱠᱟᱱᱟ? ᱫᱮᱵᱤ ᱵᱚᱱ ᱯᱩᱡᱟᱹᱭ ᱠᱟᱱᱟ ᱩᱱᱤ ᱜᱮ ᱡᱟᱦᱟᱸᱭ ᱟᱵᱚᱨᱮᱱ ᱨᱟᱡᱟᱭ ᱜᱚᱡ ᱞᱮᱫᱮᱭᱟ, ᱢᱤᱫ ᱠᱟᱛᱷᱟ ᱨᱮ ᱡᱟᱦᱟᱸᱭ ᱫᱚ ᱟᱵᱚᱨᱮᱱ ᱨᱟᱡᱟ ᱠᱟᱱᱟᱭ, ᱢᱟᱱᱮ ᱩᱥᱩᱨ, ᱩᱥᱩᱨ ᱡᱟᱦᱟᱸᱭ ᱟᱵᱚᱨᱮᱱ ᱨᱟᱡᱟᱭ ᱛᱟᱦᱮᱸ ᱠᱟᱱᱟ ᱦᱩᱫᱩᱲ, ᱱᱩᱭ ᱦᱩᱫᱩᱲ ᱜᱮ ᱜᱚᱡ ᱦᱚᱪᱚ ᱞᱮᱫ ᱩᱱᱤ ᱫᱮᱵᱤ ᱴᱷᱮᱡ᱾ ᱟᱨ ᱱᱩᱭ ᱟᱵᱚᱨᱮᱱ ᱦᱟᱛᱭᱟᱨ ᱜᱮ ᱟᱵᱚ ᱵᱚᱱ ᱯᱩᱡᱟᱹᱣᱟᱭ ᱠᱟᱱᱟ, ᱢᱟᱱᱮ ᱡᱟᱦᱟᱸᱭ ᱟᱵᱚᱭ ᱜᱚᱡ ᱠᱮᱫ ᱵᱚᱱᱟ ᱩᱱᱤ ᱜᱮ ᱟᱵᱚ ᱵᱚᱱ ᱯᱩᱡᱟᱹᱣᱟᱭ ᱠᱟᱱᱟ, ᱡᱟᱦᱟᱸᱭ ᱟᱵᱚᱨᱮᱱ ᱨᱟᱡᱟ ᱜᱚᱡ ᱠᱮᱫᱮᱭᱟ ᱩᱱᱤ ᱜᱮ ᱟᱵᱚ ᱵᱚᱱ ᱯᱩᱡᱟᱹᱣᱟᱭ ᱠᱟᱱᱟ, ᱡᱟᱦᱟᱸᱭ ᱢᱤᱫᱴᱟᱝ ᱵᱮᱥᱥᱟ ᱠᱟᱱᱟᱭ ᱩᱱᱤ ᱜᱮ ᱟᱵᱚ ᱵᱚᱱ ᱯᱩᱡᱟᱹᱣᱟᱭ ᱠᱟᱱᱟ, ᱡᱟᱦᱟᱸᱭ ᱥᱟᱨᱚ ᱪᱷᱤᱱᱟᱹᱨ, ᱡᱟᱦᱟᱸᱭ ᱪᱷᱤᱱᱟᱹᱨ ᱠᱟᱱᱟᱭ ᱩᱱᱤ ᱜᱮ ᱟᱵᱚ ᱵᱚᱱ ᱯᱩᱡᱟᱹᱣᱟᱭ ᱠᱟᱱᱟ, ᱴᱷᱤᱠ ᱜᱮᱭᱟ᱾ ᱛᱚ ᱱᱚᱜᱼᱚᱭ ᱡᱮ ᱵᱚᱱ ᱯᱩᱡᱟᱹᱣᱟᱭ ᱠᱟᱱ, ᱢᱤᱫᱴᱟᱝ ᱦᱚᱲ ᱱᱤᱭᱟᱹ ᱥᱚᱢᱟᱡᱽ ᱨᱮ ᱱᱤᱭᱟᱹ ᱥᱚᱢᱚᱭ ᱨᱮ ᱵᱟᱹᱲᱤᱡ ᱞᱮᱠᱷᱟᱡ, ᱡᱟᱦᱟᱸᱭ ᱥᱟᱛᱮᱜ, ᱡᱮᱢᱚᱱ ᱡᱟᱦᱟᱸᱭ ᱠᱩᱲᱤ ᱥᱟᱛᱮᱜ ᱵᱟᱹᱲᱤᱡ ᱞᱮᱠᱷᱟᱡ, ᱡᱟᱦᱟᱸᱭ ᱵᱟᱹᱦᱩ ᱠᱩᱲᱤ ᱥᱟᱛᱮᱜ ᱵᱟᱹᱲᱤᱡ ᱞᱮᱠᱷᱟᱡ, ᱡᱟᱦᱟᱸᱭ, ᱢᱟᱱᱮ, ᱢᱤᱫ ᱠᱟᱛᱷᱟ ᱨᱮ ᱠᱩᱲᱤ ᱡᱟᱹᱛᱤ ᱥᱟᱛᱮᱜ ᱡᱩᱫᱤ ᱵᱟᱹᱲᱤᱡᱟ, ᱩᱱᱤ ᱫᱚ ᱟᱹᱰᱤ ᱵᱚᱱ ᱫᱟᱞᱮᱭᱟᱵᱚᱱ, ᱛᱚᱞᱮᱭᱟᱵᱚᱱ, ᱟᱨ ᱵᱚᱱ ᱠᱮᱥ ᱟᱭᱟᱵᱚᱱ, ᱠᱚᱴᱮᱭᱟᱵᱚᱱ, ᱟᱨᱦᱚᱸ ᱵᱚᱱ ᱪᱤᱠᱟᱹᱭ ᱪᱚ, ᱢᱟᱱᱮ, ᱟᱹᱰᱤ ᱵᱟᱹᱲᱤᱡ ᱮ ᱠᱟᱹᱢᱤ ᱠᱮᱫᱟ ᱵᱚᱞᱮ᱾ ᱴᱷᱤᱠ ᱜᱮᱭᱟ, ᱛᱚᱵᱮ ᱱᱩᱭ ᱡᱮ ᱟᱵᱚᱨᱮᱱ ᱨᱟᱡᱟᱭ ᱜᱚᱡ ᱠᱮᱫᱮᱭᱟ, ᱥᱟᱞᱟᱜ ᱛᱮ ᱢᱤᱫᱴᱟᱝ ᱵᱮᱥᱥᱟ ᱠᱟᱱᱟᱭ, ᱱᱩᱭ ᱟᱵᱚ ᱪᱤᱠᱟᱹ ᱛᱮᱵᱚ ᱯᱩᱡᱟᱹ ᱫᱟᱲᱮᱭᱟᱭ ᱠᱟᱱᱟ? ᱱᱚᱣᱟ ᱜᱮ ᱢᱤᱫᱴᱟᱝ ᱟᱹᱰᱤ ᱢᱟᱨᱟᱝ ᱜᱟᱹᱞᱛᱤ, ᱟᱹᱰᱤ ᱢᱟᱨᱟᱝ ᱵᱷᱩᱞ ᱠᱟᱱ ᱛᱟᱵᱚᱱᱟ᱾ ᱛᱚᱵᱮ ᱱᱚᱣᱟ ᱵᱷᱩᱞ ᱚᱠᱚᱭ ᱦᱚᱸ ᱢᱟᱱᱟᱣ ᱵᱟᱠᱚ ᱢᱮᱱᱫᱟ᱾ ᱚᱠᱚᱭ ᱫᱚᱠᱚ ᱢᱮᱱᱫᱟ, ᱱᱚᱰᱮ ᱫᱚ ᱟᱞᱮ ᱱᱩᱭ ᱫᱮᱵᱤ ᱞᱮ ᱯᱩᱡᱟᱹᱣ ᱠᱟᱫᱮ ᱠᱷᱟᱹᱛᱤᱨ ᱛᱮᱜᱮ ᱟᱞᱮ ᱦᱚᱲ ᱢᱚᱡᱽ ᱢᱮᱱᱟᱜ ᱞᱮᱭᱟ, ᱟᱨ ᱵᱟᱞᱮ ᱯᱩᱡᱟᱹᱣ ᱠᱷᱟᱡ ᱡᱚᱢ ᱞᱮᱭᱟᱭ, ᱜᱚᱡ ᱞᱮᱭᱟᱭ᱾ ᱟᱫᱚ ᱵᱚᱸᱜᱟ ᱡᱩᱫᱤ ᱡᱚᱢᱮ ᱠᱷᱟᱡ, ᱦᱚᱲᱢᱚ ᱫᱚ ᱪᱤᱠᱟᱹᱛᱮ ᱛᱟᱦᱮᱱ ᱠᱟᱱ ᱛᱟᱢᱟ? ᱟᱢᱟᱜ ᱡᱮ ᱦᱚᱲᱢᱚ ᱢᱮᱱᱟᱜ ᱛᱟᱢᱟ, ᱡᱮᱢᱚᱱ ᱟᱵᱚ ᱜᱩᱰᱩ ᱵᱚ ᱡᱚᱢ ᱠᱚᱣᱟ, ᱯᱩᱞᱴᱤ ᱵᱚ ᱡᱚᱢ ᱠᱚᱣᱟ, ᱥᱤᱢ ᱵᱚ ᱡᱚᱢ ᱠᱚᱣᱟ, ᱥᱩᱠᱨᱤ ᱵᱚ ᱡᱚᱢ ᱠᱚᱣᱟ, ᱚᱠᱟ ᱞᱮᱠᱟ ᱵᱚ ᱡᱚᱢ ᱠᱚᱣᱟ? ᱩᱱᱠᱩᱣᱟᱜ ᱦᱚᱲᱢᱚ ᱛᱟᱦᱮᱱ ᱠᱟᱱ ᱛᱟᱠᱚᱣᱟ ᱥᱮ ᱚᱱᱟ ᱦᱚᱲᱢᱚ ᱫᱚ ᱵᱟᱝ ᱛᱟᱦᱮᱱ ᱠᱟᱱ ᱛᱟᱠᱚᱣᱟ? ᱟᱵᱚ ᱡᱮᱵᱚᱱ ᱡᱚᱢᱮᱫ ᱠᱚ, ᱛᱟᱦᱮᱱ ᱠᱟᱱ ᱛᱟᱠᱚ ᱜᱮᱭᱟ ᱥᱮ? ᱟᱫᱚ ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ ᱠᱟᱱ ᱛᱟᱵᱚᱱᱟ ᱟᱵᱚᱣᱟᱜ᱾ ᱡᱮᱢᱚᱱ ᱢᱤᱫ ᱦᱚᱲᱮ ᱜᱚᱡᱚᱜ ᱠᱷᱟᱡ ᱟᱵᱚ ᱵᱚᱱ ᱢᱮᱱᱟ ᱰᱟᱹᱱᱮ ᱡᱚᱢ ᱠᱮᱫᱮᱭᱟ᱾ ᱚᱠᱚᱭᱴᱟᱜ ᱰᱟᱹᱱᱮ ᱡᱚᱢ ᱠᱮᱫᱮᱭᱟ? ᱱᱩᱭ ᱡᱩᱫᱤ ᱰᱟᱹᱱᱮ ᱡᱚᱢ ᱠᱮᱫᱮ ᱠᱷᱟᱡ, ᱛᱟᱦᱚᱞᱮ ᱦᱚᱲᱢᱚ ᱫᱚ ᱪᱤᱠᱟᱹᱛᱮ ᱢᱮᱱᱟᱜ ᱛᱟᱭᱟ? ᱢᱤᱫᱴᱟᱝ ᱠᱟᱛᱷᱟ ᱠᱟᱱᱟ ᱥᱮ ᱵᱟᱝ? ᱟᱫᱚ ᱱᱚᱜᱼᱚᱭ ᱡᱮ ᱟᱵᱚ ᱥᱟᱱᱛᱟᱲ ᱥᱚᱢᱟᱡᱽ ᱨᱮᱱ ᱦᱚᱲ ᱟᱵᱚ ᱟᱸᱫᱷᱟ ᱯᱟᱹᱛᱭᱟᱹᱣ ᱨᱮᱵᱚᱱ ᱥᱮᱱᱚᱜ ᱠᱟᱱ, ᱢᱤᱫ ᱦᱚᱲᱮ ᱜᱚᱡᱚᱜ ᱠᱷᱟᱡ ᱩᱱᱤ ᱫᱚ ᱜᱚᱡ ᱟᱠᱟᱱᱟᱭ, ᱡᱤᱣᱤ ᱪᱟᱞᱟᱣ ᱟᱠᱟᱱ ᱛᱟᱭᱟ, ᱢᱮᱱᱠᱷᱟᱱ ᱦᱚᱲ ᱢᱟ ᱢᱮᱱᱟᱭ ᱜᱮᱭᱟ, ᱟᱨ ᱟᱵᱚ ᱫᱚᱵᱚᱱ ᱢᱮᱱᱫᱟ ᱱᱩᱭ ᱫᱚᱠᱚ ᱰᱟᱹᱱ ᱠᱚ ᱡᱚᱢ ᱠᱮᱫᱮᱭᱟ᱾ ᱱᱚᱝᱠᱟ ᱟᱵᱚ ᱛᱟᱞᱟᱨᱮ ᱠᱟᱛᱷᱟ ᱢᱮᱱᱟᱜᱼᱟ ᱟᱨ ᱦᱩᱭᱩᱜ ᱠᱟᱱᱟ᱾ ᱟᱨ ᱰᱟᱹᱱ ᱠᱟᱠᱷᱟᱱ ᱛᱮ ᱟᱭᱢᱟ ᱦᱚᱲ ᱠᱚ ᱫᱟᱞ ᱟᱠᱟᱫ ᱠᱚᱣᱟ, ᱠᱮᱥ, ᱜᱚᱡ ᱦᱚᱸᱠᱚ ᱜᱚᱡ ᱟᱠᱟᱫ ᱠᱚᱣᱟ᱾ ᱟᱨ ᱡᱟᱦᱟᱸᱭ ᱜᱚᱜᱚᱡ ᱠᱚ, ᱩᱱᱠᱩ ᱦᱚᱸᱠᱚ ᱛᱷᱟᱱᱟ ᱵᱟᱲᱟ ᱟᱠᱟᱫ ᱠᱚᱣᱟ, ᱴᱷᱤᱠ ᱜᱮᱭᱟ᱾ ᱛᱚ ᱱᱚᱣᱟ ᱠᱚ ᱜᱷᱚᱴᱚᱱᱟ ᱫᱚ ᱟᱹᱰᱤ ᱜᱮ ᱧᱮᱞ ᱟᱠᱟᱱᱟ᱾ ᱛᱚ ᱤᱧ ᱫᱚᱧ ᱢᱮᱱᱟ, ᱱᱚᱜᱼᱚᱭ ᱡᱮ ᱟᱵᱚ ᱵᱚᱱ ᱯᱩᱡᱟᱹ ᱠᱚ ᱠᱟᱱ, ᱱᱚᱣᱟ ᱯᱩᱡᱟᱹ ᱨᱮᱱᱟᱜ ᱠᱳᱭ ᱢᱚᱛᱞᱚᱵ ᱵᱟᱝ ᱠᱟᱱᱟ, ᱠᱳᱭ, ᱢᱟᱱᱮ, ᱟᱵᱚ ᱵᱤᱱᱟᱹ ᱠᱟᱡᱮ ᱵᱚ ᱠᱷᱚᱨᱪᱟᱜ ᱠᱟᱱᱟ ᱢᱤᱫ ᱠᱟᱛᱷᱟ ᱨᱮ, ᱤᱧᱟᱹᱜ ᱢᱮᱱ ᱨᱮ᱾ ᱟᱯᱮ ᱪᱮᱫ ᱯᱮ ᱢᱮᱱᱫᱟ? ᱢᱤᱫᱴᱟᱝ ᱡᱮ ᱟᱵᱚ ᱱᱚᱜᱼᱚᱭ ᱵᱚᱱ ᱯᱩᱡᱟᱹᱣᱟᱭ ᱠᱟᱱᱟ, ᱟᱵᱚᱨᱮᱱ ᱦᱚᱸ ᱵᱟᱝ ᱠᱟᱱᱟᱭ, ᱟᱵᱚᱨᱮᱱ ᱦᱚᱲᱮ ᱜᱚᱡ ᱟᱠᱟᱫᱮᱭᱟ, ᱩᱱᱤᱜᱮ ᱟᱵᱚ ᱵᱚ ᱯᱩᱡᱟᱹᱣᱟᱭ ᱠᱟᱱᱟ᱾ ᱟᱨ ᱡᱟᱦᱟᱸ ᱪᱷᱚᱛᱨᱤᱥᱜᱚᱲ ᱨᱮᱱᱟᱜ ᱡᱟᱦᱟᱸ ᱢᱤᱫᱴᱟᱝ ᱵᱷᱤᱰᱤᱭᱳᱧ ᱵᱮᱱᱟᱣ ᱞᱮᱫ, ᱚᱸᱰᱮ ᱢᱟᱯᱮ ᱧᱮᱞ ᱞᱮᱫ ᱜᱮᱭᱟ, ᱡᱟᱦᱟᱸ ᱫᱚ ᱫᱮᱵᱤ ᱥᱟᱶᱛᱮ ᱦᱚᱲᱟᱜ ᱦᱚᱸ ᱢᱤᱫᱴᱟᱝ ᱫᱟᱸᱥᱟᱭ ᱯᱚᱨᱚᱵᱽ ᱢᱮᱱᱟᱜ ᱛᱟᱠᱚ᱾ ᱚᱱᱟ ᱫᱟᱸᱥᱟᱭ ᱯᱚᱨᱚᱵᱽ ᱨᱮ ᱦᱚᱲ ᱠᱚ ᱮᱱᱮᱡ ᱥᱮᱨᱮᱧᱮᱫ ᱠᱟᱱ ᱛᱟᱦᱮᱱᱟ ᱚᱱᱟ ᱰᱟᱦᱟᱨ ᱟᱲᱮ ᱨᱮ, ᱢᱮᱱᱠᱷᱟᱱ ᱚᱸᱰᱮ ᱮᱢᱚᱱ ᱜᱷᱚᱴᱚᱱᱟ ᱦᱩᱭ ᱠᱟᱱᱟ, ᱢᱤᱫᱴᱟᱝ ᱜᱟᱹᱰᱤ ᱦᱮᱡ ᱠᱟᱛᱮ ᱩᱱᱠᱩ ᱮᱱᱮᱡ ᱦᱚᱲ ᱪᱮᱛᱟᱱ ᱛᱮ ᱜᱟᱹᱰᱤ ᱪᱟᱞᱟᱜ ᱠᱟᱱᱟ᱾ ᱚᱠᱟ ᱞᱮᱠᱟ? ᱟᱫᱚ ᱱᱚᱣᱟ ᱫᱚ ᱤᱧ ᱚᱱᱟᱛᱮ ᱵᱟᱨ ᱵᱟᱨᱤᱧ ᱢᱮᱱᱟ ᱡᱮ ᱟᱵᱚᱨᱮᱱ ᱡᱟᱦᱟᱸᱭ ᱥᱚᱢᱟᱡᱽ ᱨᱮᱱ ᱢᱮᱱ ᱟᱹᱭᱩᱨᱤᱭᱟᱹ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱯᱟᱨᱜᱟᱱᱟ, ᱟᱨᱦᱚᱸ ᱞᱟᱹᱴᱩ ᱥᱚᱝᱜᱚᱴᱷᱚᱱ ᱢᱮᱱᱟᱜᱼᱟ, ᱱᱚᱣᱟ ᱠᱚ ᱥᱟᱱᱟᱢ ᱠᱮᱴᱮᱡᱚᱜ ᱫᱚᱨᱠᱟᱨ᱾ ᱟᱨ ᱵᱟᱠᱷᱟᱱ ᱱᱚᱜᱼᱚᱭ ᱡᱮ ᱠᱚ ᱛᱮᱱ ᱜᱚᱡ ᱠᱮᱫ ᱠᱚᱣᱟ, ᱡᱮᱢᱚᱱ ᱥᱤᱫᱩ ᱠᱟᱹᱱᱦᱩ ᱦᱩᱞ ᱢᱟᱦᱟ ᱨᱮᱦᱚᱸ ᱯᱚᱨᱮᱨ ᱫᱤᱱ ᱜᱮ ᱦᱚᱲ ᱠᱚ ᱜᱚᱡ ᱠᱮᱫ ᱠᱚᱣᱟ, ᱪᱚᱱᱫᱨᱚᱠᱳᱱᱟ ᱡᱟᱦᱟᱸ ᱵᱞᱚᱠ ᱚᱸᱰᱮ ᱠᱚ ᱜᱚᱡ ᱠᱮᱫ ᱠᱚᱣᱟ, ᱱᱤᱭᱟᱹ ᱵᱟᱨ ᱫᱚ ᱪᱷᱚᱛᱨᱤᱥᱜᱚᱲ ᱨᱮᱱᱟᱜ ᱡᱳᱫᱷᱯᱩᱨ ᱨᱮᱠᱚ ᱜᱚᱡ ᱠᱮᱫ ᱠᱚᱣᱟ᱾ ᱟᱨᱦᱚᱸ ᱪᱮᱫ ᱞᱮᱠᱟ ᱪᱚᱠᱚ ᱜᱚᱡ ᱵᱚᱱ, ᱱᱚᱜᱼᱚᱭ ᱡᱮ ᱢᱤᱫᱴᱟᱝ ᱡᱩᱢᱤᱫ ᱵᱟᱝ ᱠᱷᱟᱹᱛᱤᱨ ᱛᱮ ᱱᱚᱣᱟ ᱠᱚ ᱦᱩᱭᱩᱜ ᱠᱟᱱ᱾ ᱡᱮᱢᱚᱱ ᱥᱤᱫᱩ ᱠᱟᱹᱱᱦᱩ ᱨᱮᱱ ᱵᱚᱝᱥᱚᱫᱷᱚᱨ ᱡᱟᱦᱟᱸᱭ ᱨᱟᱢᱮᱥᱣᱚᱨ ᱢᱩᱨᱢᱩ, ᱩᱱᱤ ᱡᱮ ᱢᱤᱫᱴᱟᱝ ᱥᱤᱫᱩ ᱠᱟᱹᱱᱦᱩ ᱛᱟᱠᱚ ᱨᱮᱱ ᱵᱚᱝᱥᱚ ᱠᱟᱱᱟᱭ, ᱩᱱᱤ ᱦᱚᱸᱠᱚ ᱜᱚᱡ ᱠᱮᱫᱮᱭᱟ᱾ ᱱᱚᱣᱟ ᱫᱚ ᱪᱮᱫ ᱪᱤᱠᱟᱹᱜ ᱠᱟᱱᱟ? ᱱᱚᱣᱟ ᱫᱚ ᱮᱴᱟᱜ ᱡᱟᱹᱛᱤ ᱠᱚ ᱵᱤᱰᱟᱹᱣ ᱮᱫᱟ, ᱱᱩᱠᱩ ᱵᱚᱱ ᱜᱚᱡ ᱠᱚᱣᱟ, ᱜᱚᱡ ᱠᱟᱛᱮ ᱱᱩᱠᱩᱣᱟᱜ ᱚᱠᱟ ᱞᱮᱠᱟ, ᱢᱟᱱᱮ, ᱚᱠᱟ ᱞᱮᱠᱟ ᱟᱠᱚ ᱛᱟᱞᱟᱨᱮ ᱢᱤᱫᱴᱟᱝ ᱟᱞᱳᱪᱚᱱᱟ ᱥᱮ ᱨᱟᱸᱜᱟᱣ ᱢᱤᱫᱴᱟᱝ ᱢᱮᱱᱟᱜ ᱛᱟᱠᱚᱣᱟ, ᱱᱚᱣᱟ ᱠᱚ ᱚᱠᱟ ᱞᱮᱠᱟ ᱥᱚᱫᱚᱨ ᱫᱟᱠᱚ, ᱨᱟᱸᱜᱟᱜ ᱠᱟᱱᱟ ᱥᱮ ᱵᱟᱠᱚ ᱨᱟᱸᱜᱟᱜ ᱠᱟᱱᱟ, ᱱᱚᱣᱟ ᱩᱱᱠᱩ ᱠᱚ ᱵᱤᱰᱟᱹᱣ ᱮᱫᱟ᱾ ᱟᱫᱚ ᱱᱚᱜᱼᱚᱭ ᱡᱮᱧ ᱢᱮᱱᱮᱫ ᱠᱟᱱ ᱛᱟᱦᱮᱱᱟ ᱯᱩᱡᱟᱹ ᱨᱮᱱᱟᱜ ᱠᱟᱛᱷᱟ, ᱟᱵᱚ ᱡᱮ ᱱᱚᱜᱼᱚᱭ ᱫᱮᱵᱤ ᱦᱚᱲ ᱠᱚ ᱯᱩᱡᱟᱹᱣᱟᱭ ᱠᱟᱱᱟ, ᱛᱚ ᱱᱚᱣᱟ ᱯᱩᱡᱟᱹ ᱯᱩᱨᱟᱹᱯᱩᱨᱤ ᱵᱟᱹᱲᱤᱡ ᱜᱮᱭᱟ ᱟᱨ ᱟᱹᱣᱲᱤᱭᱟᱜ ᱛᱮᱵᱚ ᱯᱩᱡᱟᱹᱣᱟᱭ ᱠᱟᱱᱟ᱾ ᱟᱨ ᱡᱟᱦᱟᱸ ᱟᱸᱫᱷᱟ ᱯᱟᱹᱛᱭᱟᱹᱣ ᱢᱮᱱᱟᱜ ᱛᱟᱵᱚᱱᱟ, ᱡᱮᱢᱚᱱ ᱱᱩᱭ ᱵᱟᱵᱚᱱ ᱯᱩᱡᱟᱹᱣᱟᱭ ᱠᱷᱟᱡ ᱱᱩᱭ ᱫᱚ ᱜᱚᱡ ᱵᱚᱱᱟᱭ, ᱡᱚᱢ ᱵᱚᱱᱟᱭ᱾ ᱟᱫᱚ ᱭᱟ, ᱡᱚᱢᱮᱫ ᱢᱮ ᱠᱷᱟᱡ ᱫᱚ ᱦᱚᱲᱢᱚ ᱫᱚ ᱪᱤᱠᱟᱹᱛᱮ ᱛᱟᱦᱮᱱ ᱠᱟᱱ ᱛᱟᱢᱟ? ᱛᱤᱥ ᱠᱷᱚᱡ ᱟᱢ ᱫᱚ ᱯᱟᱹᱣᱨᱟᱹ ᱦᱟᱺᱰᱤ ᱧᱩ ᱧᱩ ᱛᱮᱢ, ᱚᱱᱮ ᱠᱚ ᱢᱮᱱᱟ, ᱥᱚᱥᱨᱚᱡ ᱠᱟᱴᱟ ᱪᱟᱵᱟᱣ ᱠᱟᱱᱟ ᱟᱨ ᱟᱢ ᱠᱟᱛᱷᱟᱡ ᱮ ᱡᱚᱢᱮᱫ ᱢᱮᱭᱟ᱾ ᱧᱩ ᱛᱮᱜᱮ ᱢᱟᱢ ᱴᱷᱤᱠ ᱟᱠᱟᱱ᱾ ᱟᱨ ᱡᱟᱦᱟᱸ ᱛᱤᱱᱟᱹᱜ ᱦᱚᱲ ᱠᱚ ᱠᱩᱝᱠᱤᱜ ᱠᱟᱱᱟ ᱠᱚ, ᱯᱟᱹᱜᱽᱞᱤᱜ ᱠᱟᱱᱟ ᱠᱚ, ᱟᱫᱚᱜ ᱠᱟᱱᱟ ᱠᱚ, ᱱᱚᱣᱟ ᱠᱚᱨᱮᱱᱟᱜ ᱢᱩᱞ ᱠᱟᱨᱚᱱ ᱦᱩᱭᱩᱜ ᱠᱟᱱᱟ ᱯᱟᱹᱣᱨᱟᱹ ᱧᱩ᱾ ᱟᱨ ᱯᱟᱹᱣᱨᱟᱹ ᱧᱩ ᱛᱮᱠᱚ ᱪᱷᱤᱴᱟᱹᱦᱤᱜ ᱠᱟᱱᱟ, ᱟᱹᱞᱩ ᱵᱩᱥᱟᱹᱜ ᱠᱟᱱᱟ ᱠᱚ ᱟᱨ ᱠᱚ ᱫᱟᱹᱲ ᱟᱫᱚᱜ ᱠᱟᱱᱟ᱾ ᱱᱚᱣᱟ ᱠᱟᱱᱟ ᱢᱩᱞ ᱠᱟᱨᱚᱱ᱾ ᱟᱵᱚ ᱫᱚ ᱵᱚᱸᱜᱟ ᱴᱷᱚᱸᱜᱟ ᱫᱚ ᱵᱟᱠᱚ ᱪᱤᱠᱟᱹᱭᱮᱫ ᱵᱚᱱᱟ᱾ ᱢᱟᱥᱮ ᱵᱤᱱᱟᱹ ᱧᱩ ᱛᱮ ᱦᱚᱲ ᱚᱱᱠᱟ ᱦᱚᱪᱚ ᱜᱤᱧ ᱧᱮᱞ ᱠᱚᱣᱟ, ᱚᱠᱚᱭᱴᱟᱜ ᱦᱚᱲᱮ ᱚᱱᱠᱟᱜ ᱠᱟᱱᱟ, ᱫᱮᱠᱷᱟ ᱡᱟᱠ᱾ ᱟᱨ ᱢᱟᱯᱮ ᱩᱫᱩᱜ ᱫᱟᱲᱮᱭᱟᱹᱧ ᱠᱷᱟᱡ ᱩᱫᱩᱜ ᱟᱹᱧ ᱯᱮᱥᱮ᱾ ᱟᱫᱚ ᱤᱧ ᱫᱚ ᱯᱩᱨᱟᱹᱯᱩᱨᱤᱧ ᱢᱮᱱᱫᱟ, ᱱᱚᱣᱟ ᱡᱤᱱᱤᱥ ᱵᱟᱹᱭ ᱵᱟᱹᱭ ᱛᱮ ᱵᱟᱹᱜᱤ ᱦᱩᱭᱩᱜ ᱛᱟᱵᱚᱱᱟ, ᱟᱨ ᱵᱟᱠᱷᱟᱡ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ ᱵᱟᱹᱭ ᱵᱟᱹᱭ ᱛᱮ ᱮᱴᱟᱜ ᱥᱮᱫ ᱪᱟᱞᱟᱜ ᱠᱟᱱ ᱛᱟᱵᱚᱱᱟ᱾ ᱡᱮᱢᱚᱱ ᱟᱵᱚ ᱡᱩᱫᱤ ᱫᱮᱵᱤ ᱯᱩᱡᱟᱹ ᱟᱵᱚᱣᱟᱜ ᱥᱚᱢᱟᱡᱽ ᱨᱮᱵᱚᱱ ᱵᱷᱚᱨᱟᱣᱟ, ᱛᱟᱦᱚᱞᱮ ᱟᱵᱚ ᱢᱟᱵᱚᱱ ᱦᱤᱱᱫᱩᱭᱮᱱᱟ ᱥᱮ᱾ ᱦᱤᱱᱫᱩᱭᱮᱱᱟ ᱵᱚᱱ, ᱡᱮᱢᱚᱱ ᱟᱵᱚᱨᱮᱱ ᱥᱟᱱᱛᱟᱲ ᱠᱚᱠᱚ ᱠᱷᱨᱤᱥᱴᱟᱱᱚᱜ ᱠᱟᱱᱟ, ᱜᱤᱨᱡᱟᱹᱜ ᱠᱟᱱᱟ ᱠᱚ, ᱛᱟᱦᱚᱞᱮ ᱩᱱᱠᱩ ᱫᱚ ᱪᱤᱞᱤ ᱵᱚᱱ ᱢᱮᱛᱟ ᱠᱚ ᱠᱟᱱᱟ? ᱠᱷᱨᱤᱥᱴᱟᱱ ᱵᱚᱱ ᱢᱮᱛᱟ ᱠᱚ ᱠᱟᱱᱟ᱾ ᱚᱱᱠᱟ ᱜᱮ ᱟᱵᱚᱨᱮᱱ ᱥᱟᱱᱛᱟᱲ ᱠᱚ ᱡᱟᱦᱟᱸᱭ ᱠᱚ ᱯᱩᱡᱟᱹᱭᱮᱫᱟ, ᱩᱱᱠᱩ ᱫᱚᱠᱚ ᱦᱤᱱᱫᱩ ᱠᱚ ᱢᱮᱛᱟ ᱠᱚᱣᱟ᱾ ᱱᱚᱝᱠᱟ ᱱᱚᱝᱠᱟᱛᱮ ᱟᱵᱚ ᱥᱟᱱᱛᱟᱲ ᱥᱚᱢᱟᱡᱽ ᱫᱚᱵᱚᱱ ᱟᱫ ᱪᱟᱵᱟᱭᱟ᱾ ᱢᱤᱫ ᱠᱟᱛᱷᱟ ᱨᱮ, ᱡᱟᱦᱮᱨ ᱛᱷᱟᱱ ᱵᱚᱱ ᱟᱫᱟ, ᱢᱟᱹᱡᱷᱤ ᱛᱷᱟᱱ ᱵᱚᱱ ᱟᱫᱟ, ᱟᱵᱚᱣᱟᱜ ᱜᱚᱴ ᱴᱟᱺᱰᱤ, ᱟᱨᱦᱚᱸ ᱡᱟᱦᱟᱸ ᱛᱤᱱᱟᱹᱜ ᱵᱚᱸᱜᱟ ᱵᱩᱨᱩ ᱡᱟᱭᱜᱟ ᱢᱮᱱᱟᱜᱼᱟ, ᱱᱚᱣᱟ ᱠᱚ ᱥᱟᱱᱟᱢ ᱵᱚᱱ ᱟᱫᱟ᱾ ᱟᱫᱟ ᱥᱮ ᱵᱟᱵᱚᱱ ᱟᱫᱟ? ᱱᱚᱝᱠᱟ ᱡᱩᱫᱤ ᱵᱟᱹᱭ ᱵᱟᱹᱭ ᱛᱮ ᱟᱵᱚ ᱵᱚᱱ ᱮᱴᱟᱜ ᱫᱷᱚᱨᱚᱢ ᱨᱮᱱᱟᱜ ᱵᱚᱱ ᱵᱟᱹᱭ ᱵᱟᱹᱭ ᱛᱮᱵᱚᱱ ᱟᱹᱜᱩᱭᱟ᱾ ᱡᱮᱢᱚᱱ ᱟᱭᱢᱟ ᱟᱹᱛᱩ ᱨᱮᱜᱮ ᱚᱲᱟᱜ ᱫᱩᱣᱟᱹᱨ ᱨᱮ ᱱᱚᱝᱠᱟ ᱠᱚ ᱵᱚᱸᱜᱟ ᱵᱩᱨᱩᱭᱟ, ᱥᱮᱛᱟᱜ ᱟᱹᱭᱩᱵ ᱠᱚ ᱵᱚᱸᱜᱟ ᱵᱩᱨᱩᱭᱟ, ᱫᱮᱵᱤ ᱠᱟᱹᱞᱤ ᱟᱨᱦᱚᱸ ᱢᱚᱱᱥᱟ ᱥᱚᱨᱚᱥᱚᱛᱤ ᱪᱤᱞᱤ ᱠᱚᱪᱚ ᱠᱚ ᱵᱚᱸᱜᱟ ᱵᱩᱨᱩ ᱠᱚᱣᱟ᱾ ᱢᱤᱫ ᱫᱤᱱ ᱦᱚᱸ ᱩᱱᱠᱩ ᱡᱟᱦᱮᱨ ᱛᱷᱟᱱ ᱨᱮᱱ ᱢᱟᱹᱡᱷᱤ ᱛᱷᱟᱱ ᱨᱮᱱ ᱵᱚᱸᱜᱟ ᱵᱩᱨᱩ ᱵᱟᱠᱚ ᱧᱩᱢ ᱠᱟᱜ ᱠᱚᱣᱟ᱾ ᱡᱟᱦᱮᱨ ᱛᱷᱟᱱ ᱢᱟᱹᱡᱷᱤ ᱛᱷᱟᱱ ᱨᱮᱱ ᱟᱭᱟᱜ ᱥᱚᱢᱟᱡᱽ ᱨᱮᱱ ᱠᱟᱱᱟᱭ, ᱩᱱᱤ ᱫᱚ ᱛᱤᱥ ᱦᱚᱸ ᱚᱱᱮ ᱠᱚ ᱢᱮᱱᱟ ᱡᱟᱦᱮᱨ ᱛᱷᱟᱱ ᱪᱟᱞᱟᱜ ᱢᱟᱢ ᱪᱟᱞᱟᱣ ᱞᱮᱱᱠᱷᱟᱱ ᱟᱭᱳ ᱦᱚᱲ ᱢᱟᱠᱚ ᱰᱟᱹᱱᱚᱜᱼᱟ, ᱱᱚᱝᱠᱟ ᱢᱤᱫᱴᱟᱝ ᱜᱩᱱᱟᱹᱱ ᱢᱮᱱᱟᱜ ᱛᱟᱠᱚᱣᱟ᱾ ᱟᱨ ᱱᱚᱣᱟ ᱠᱚ ᱯᱟᱹᱛᱭᱟᱹᱜ ᱠᱟᱱᱟ ᱥᱟᱱᱛᱟᱲ ᱥᱚᱢᱟᱡᱽ ᱨᱮᱱ ᱦᱚᱲ᱾ ᱮᱭᱟ, ᱡᱟᱦᱮᱨ ᱛᱷᱟᱱ ᱨᱮ ᱪᱟᱞᱟᱣ ᱠᱟᱛᱮ ᱟᱭᱳ ᱦᱚᱲᱮ ᱰᱟᱹᱱᱚᱜ ᱛᱟᱢ ᱠᱷᱟᱡ ᱫᱚ, ᱛᱟᱦᱚᱞᱮ ᱟᱢ ᱫᱚ ᱚᱱᱟ ᱵᱟᱵᱟ ᱦᱚᱲᱮᱢ ᱪᱟᱞᱟᱜ ᱠᱟᱱ ᱫᱚ ᱪᱤᱠᱟᱹᱜ ᱠᱟᱱᱟᱢ? ᱰᱷᱟᱹᱠᱤᱱᱚᱜ ᱠᱟᱱᱟᱢ ᱥᱮ ᱟᱨᱦᱚᱸ ᱪᱤᱠᱟᱹᱜ ᱠᱟᱱᱟᱢ? ᱟᱫᱚ ᱟᱪᱪᱷᱟ, ᱡᱟᱦᱮᱨ ᱛᱷᱟᱱ ᱨᱮ ᱪᱟᱞᱟᱜ ᱢᱟᱱᱟ ᱜᱮᱭᱟ, ᱛᱚ ᱟᱢ ᱫᱚ ᱚᱲᱟᱜ ᱫᱩᱣᱟᱹᱨ ᱨᱮ ᱛᱚ ᱟᱢᱨᱮᱱ ᱡᱟᱦᱮᱨ ᱛᱷᱟᱱ ᱨᱮᱱ ᱵᱚᱸᱜᱟ ᱵᱩᱨᱩ ᱥᱮ ᱢᱟᱹᱡᱷᱤ ᱛᱷᱟᱱ ᱨᱮᱱ ᱵᱚᱸᱜᱟ ᱵᱩᱨᱩ ᱥᱮ ᱦᱟᱯᱲᱟᱢ ᱵᱚᱸᱜᱟ ᱛᱚ ᱢᱟᱱᱟᱣ ᱵᱟᱛᱟᱣ ᱠᱚᱣᱟ ᱵᱟᱝ? ᱟᱢ ᱫᱚ ᱫᱮᱵᱤᱢ ᱰᱚᱵᱚᱜ ᱟᱭ ᱠᱟᱱᱟ, ᱠᱟᱹᱞᱤᱢ ᱰᱚᱵᱚᱜ ᱟᱭ ᱠᱟᱱᱟ, ᱟᱨᱦᱚᱸ ᱪᱤᱞᱤ ᱠᱚᱪᱚᱢ ᱰᱚᱵᱚᱜ ᱟᱠᱚ ᱠᱟᱱᱟ ᱢᱤᱫ ᱠᱟᱛᱷᱟ ᱨᱮ᱾ ᱟᱫᱚ ᱱᱚᱜᱼᱚᱭ ᱡᱮ ᱟᱵᱚ ᱫᱮᱵᱤ ᱵᱚᱱ ᱯᱩᱡᱟᱹᱭ ᱠᱟᱱᱟ, ᱟᱹᱰᱤ ᱵᱟᱹᱲᱤᱡ ᱜᱮ ᱦᱩᱭᱩᱜ ᱠᱟᱱᱟ᱾ ᱟᱵᱚ ᱱᱚᱝᱠᱟ ᱵᱟᱹᱭ ᱵᱟᱹᱭ ᱛᱮᱵᱚᱱ ᱟᱫᱚᱜᱼᱟ, ᱚᱠᱚᱭ ᱫᱚᱵᱚᱱ ᱠᱷᱨᱤᱥᱴᱟᱱᱚᱜᱼᱟ, ᱚᱠᱚᱭ ᱫᱚᱵᱚᱱ ᱵᱳᱫᱽᱫᱷᱚᱜᱼᱟ, ᱚᱠᱚᱭ ᱫᱚᱵᱚᱱ ᱡᱚᱭᱱᱚᱜᱼᱟ, ᱱᱚᱝᱠᱟᱛᱮ ᱥᱚᱢᱟᱡᱽ ᱟᱵᱚᱣᱟᱜ ᱡᱤᱨᱳ ᱨᱮ ᱦᱤᱡᱩᱜᱼᱟ, ᱡᱤᱨᱳ ᱯᱚᱭᱮᱱᱴ ᱨᱮ ᱢᱤᱫ ᱠᱟᱛᱷᱟ ᱨᱮ ᱢᱮᱱᱟ᱾ ᱛᱚ ᱡᱟᱦᱟᱸ ᱱᱤᱛᱚᱜ ᱠᱞᱤᱯ ᱤᱧ ᱧᱮᱞ ᱦᱚᱪᱚ ᱯᱮᱭᱟ, ᱚᱱᱟ ᱠᱞᱤᱯ ᱫᱚ ᱦᱩᱭᱩᱜ ᱠᱟᱱᱟ ᱫᱮᱵᱤ ᱡᱤᱣᱮᱫ ᱢᱮᱱᱟᱭᱟ ᱥᱮ ᱵᱟᱹᱱᱩᱭᱟ, ᱱᱚᱣᱟ ᱫᱚ ᱚᱠᱚᱭ ᱪᱚᱭ ᱵᱟᱲᱟᱭᱟ᱾ ᱟᱨ ᱩᱥᱩᱨ ᱡᱤᱣᱮᱫ ᱢᱮᱱᱟᱭᱟ, ᱱᱚᱣᱟ ᱨᱮᱱᱟᱜ ᱯᱨᱚᱢᱟᱱ ᱫᱚ ᱟᱯᱮ ᱧᱮᱞ ᱦᱚᱪᱚ ᱯᱮᱭᱟ᱾ ᱱᱚᱣᱟ ᱠᱞᱤᱯ, ᱱᱚᱣᱟ ᱧᱮᱞ ᱯᱮ, ᱠᱞᱤᱯ ᱨᱮ ᱪᱮᱫ ᱞᱮᱠᱟ ᱦᱩᱭᱩᱜ ᱠᱟᱱᱟ᱾ ᱫᱮᱵᱤ ᱠᱚ ᱛᱩᱞ ᱟᱹᱜᱩᱭᱮᱫᱮ ᱠᱟᱱᱟ, ᱢᱮᱱᱠᱷᱟᱱ ᱵᱟᱲᱟᱭ ᱜᱮᱭᱟ ᱯᱮ ᱩᱥᱩᱨᱟᱜ ᱨᱩᱯ ᱫᱚ ᱦᱩᱭᱩᱜ ᱠᱟᱱ ᱛᱟᱭᱟ ᱠᱟᱰᱟ ᱥᱮ ᱰᱟᱝᱨᱟ᱾ ᱡᱟᱹᱥᱛᱤ ᱜᱮ ᱩᱱᱤ ᱫᱚ ᱟᱭᱢᱟ ᱨᱚᱠᱚᱢ ᱨᱩᱯ ᱛᱟᱦᱮᱸ ᱠᱟᱱ ᱛᱟᱭᱟ, ᱢᱮᱱᱠᱷᱟᱱ ᱠᱟᱰᱟ ᱨᱩᱯ ᱫᱚ ᱡᱟᱹᱥᱛᱤ ᱫᱷᱟᱨᱚᱱᱮᱫ ᱠᱟᱱ ᱛᱟᱦᱮᱱᱟ᱾ ᱟᱫᱚ ᱱᱩᱭ ᱡᱮ ᱠᱟᱰᱟ ᱨᱩᱯᱮ ᱫᱷᱟᱨᱚᱱ ᱠᱟᱫᱟ, ᱵᱩᱡᱷᱟᱹᱜ ᱠᱟᱱᱟ ᱱᱚᱣᱟ ᱵᱷᱤᱰᱤᱭᱳ ᱨᱮᱜᱮ, ᱩᱱᱤ ᱫᱮᱵᱤ ᱠᱚ ᱛᱩᱞ ᱟᱹᱜᱩᱭᱮᱫᱮ ᱠᱟᱱᱟ, ᱩᱱᱤ ᱢᱟᱱᱮ ᱢᱤᱫ ᱠᱟᱛᱷᱟ ᱨᱮ ᱦᱩᱴᱤ ᱤᱫᱤ ᱠᱟᱱᱟᱭ, ᱱᱚᱝᱠᱟ ᱧᱮᱞᱚᱜ ᱠᱟᱱᱟ ᱪᱤᱛᱟᱹᱨ ᱨᱮ, ᱧᱮᱞ ᱯᱮ ᱟᱯᱮ ᱦᱚᱸ᱾ ᱟᱫᱚ ᱱᱚᱣᱟ ᱵᱷᱤᱰᱤᱭᱳ ᱧᱮᱞᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ, ᱪᱮᱫᱟᱜ ᱡᱮ ᱟᱵᱚᱨᱮᱱ ᱵᱚᱸᱜᱟ ᱱᱩᱭ ᱦᱚᱲᱮ ᱜᱚᱡ ᱞᱮᱫᱮᱭᱟ ᱟᱨ ᱩᱱᱤ ᱪᱮᱛᱟᱱ ᱨᱮ ᱛᱮᱦᱮᱧ ᱥᱟᱹᱨᱤᱜᱮ ᱱᱩᱭᱮ ᱦᱟᱢᱞᱟ ᱠᱮᱫᱟ ᱟᱨᱦᱚᱸ᱾ ᱟᱫᱚ ᱚᱱᱟ ᱛᱮᱜᱮᱧ ᱢᱮᱱᱮᱫ ᱠᱟᱱ ᱛᱟᱦᱮᱱᱟ ᱡᱮ ᱱᱩᱭ ᱫᱚ ᱡᱤᱣᱮᱫ ᱢᱮᱱᱟᱭᱟ ᱥᱮ ᱵᱟᱹᱱᱩᱭᱟ, ᱴᱷᱤᱠ ᱵᱟᱹᱱᱩᱜᱼᱟ᱾ ᱪᱮᱫᱟᱜ ᱡᱮ ᱱᱩᱠᱩ ᱫᱚ ᱥᱮ ᱵᱟᱝ ᱵᱚᱸᱜᱟ ᱵᱩᱨᱩ ᱫᱚ ᱵᱟᱠᱚ ᱛᱟᱦᱮᱸ ᱠᱟᱱᱟ᱾ ᱫᱮᱵᱤ, ᱠᱟᱹᱞᱤ, ᱥᱤᱵ ᱡᱟᱦᱟᱸ ᱛᱤᱱᱟᱹᱜ ᱢᱮᱱᱟᱜ ᱠᱚ, ᱴᱷᱤᱠ ᱜᱮᱭᱟ, ᱵᱚᱸᱜᱟ ᱵᱩᱨᱩ ᱫᱚ ᱵᱟᱠᱚ ᱛᱟᱦᱮᱸ ᱠᱟᱱᱟ, ᱢᱮᱱᱠᱷᱟᱱ ᱫᱤᱠᱩ ᱜᱮ ᱡᱟᱦᱟᱸᱭ ᱵᱨᱟᱦᱢᱚᱱ ᱢᱮᱱᱟᱜ ᱠᱚᱣᱟ, ᱩᱱᱠᱩ ᱜᱮ ᱱᱩᱠᱩ ᱫᱚ ᱵᱚᱸᱜᱟ ᱵᱩᱨᱩ ᱢᱮᱱᱛᱮ ᱠᱚ ᱢᱟᱱᱟᱣ ᱠᱮᱫ ᱠᱚᱣᱟ᱾ ᱡᱮᱢᱚᱱ ᱱᱮᱛᱟᱡᱤ ᱥᱩᱵᱷᱟᱥ ᱪᱚᱱᱫᱨᱚ ᱵᱚᱥᱩ, ᱱᱩᱭ ᱵᱚᱸᱜᱟ ᱠᱟᱱᱟᱭ ᱥᱮ ᱪᱤᱞᱤ ᱠᱟᱱᱟᱭ? ᱢᱟ ᱟᱯᱮ ᱜᱮ ᱵᱤᱪᱟᱹᱨ ᱯᱮ᱾ ᱡᱟᱦᱟᱸᱭ ᱠᱚ ᱱᱟᱥᱮᱭᱟᱜ ᱯᱮ ᱚᱞᱚᱜ ᱯᱟᱲᱦᱟᱣ ᱠᱷᱟᱡ, ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱪᱤᱞᱤ ᱠᱟᱱᱟᱭ? ᱢᱤᱫᱴᱟᱝ ᱵᱤᱨ ᱠᱟᱱᱟᱭ, ᱵᱤᱨ ᱵᱟᱱᱴᱟ ᱠᱟᱱᱟᱭ, ᱡᱟᱦᱟᱸᱭ ᱫᱚ ᱫᱤᱥᱚᱢ ᱯᱷᱩᱨᱜᱟᱹᱞ ᱠᱷᱟᱹᱛᱤᱨ ᱞᱟᱹᱲᱦᱟᱹᱭ ᱞᱮᱱᱟᱭ ᱟᱨ ᱥᱮᱱᱟ ᱵᱟᱦᱤᱱᱤ ᱵᱮᱱᱟᱣ ᱞᱮᱫ ᱠᱚᱣᱟ, ᱟᱡᱟᱫ ᱦᱤᱱᱫ ᱯᱷᱳᱡᱽ ᱢᱤᱫᱴᱟᱝ ᱡᱟᱦᱟᱸ ᱯᱷᱳᱡᱽ ᱮ ᱵᱮᱱᱟᱣ ᱞᱮᱫᱟ᱾ ᱛᱚ ᱱᱩᱭ ᱫᱚ ᱢᱤᱫᱴᱟᱝ ᱮᱨᱳᱯᱞᱮᱱ ᱛᱮ ᱪᱟᱞᱟᱜ ᱚᱠᱛᱮ ᱨᱮ ᱵᱟᱥᱴᱚᱭᱮᱱᱟ ᱚᱱᱟ ᱮᱨᱳᱯᱞᱮᱱ, ᱟᱨ ᱜᱚᱡ ᱮᱱᱟᱭ ᱥᱮ ᱪᱤᱠᱟᱹᱭᱮᱱᱟ, ᱩᱱᱤᱭᱟᱜ ᱰᱮᱰ ᱵᱚᱰᱤ ᱯᱚᱨᱡᱚᱱᱛᱚ ᱵᱟᱠᱚ ᱧᱟᱢ ᱞᱮᱫ ᱛᱟᱭᱟ᱾ ᱟᱫᱚ ᱱᱤᱛᱚᱜ ᱫᱚ ᱡᱟᱦᱟᱸᱭ ᱦᱤᱱᱫᱩ ᱢᱮᱱᱟᱜ ᱠᱚᱣᱟ, ᱡᱟᱦᱟᱸᱭ ᱩᱱᱤ ᱨᱮᱱ ᱥᱟᱯᱳর্ᱴᱟᱨ ᱢᱮᱱᱟᱜ ᱠᱚᱣᱟ, ᱩᱱᱠᱩ ᱠᱚ ᱢᱮᱱᱫᱟ ᱡᱮ ᱱᱩᱭ ᱫᱚ ᱱᱤᱛᱚᱜ ᱫᱚ ᱵᱚᱸᱜᱟ ᱠᱟᱱᱟᱭ, ᱢᱟᱱᱮ ᱵᱚᱸᱜᱟ ᱞᱮᱠᱟ ᱢᱟᱱᱟᱣ ᱵᱟᱹᱭ ᱵᱟᱹᱭ ᱛᱮ ᱱᱤᱛᱚᱜ ᱠᱚ ᱫᱷᱩᱨᱟᱹᱣ ᱠᱟᱱᱟ᱾ ᱟᱫᱚ ᱱᱚᱜᱼᱚᱭ ᱡᱮ ᱵᱤᱨ ᱵᱟᱱᱴᱟ ᱠᱟᱱᱟᱭ, ᱵᱤᱨ ᱵᱟᱱᱴᱟ ᱵᱚᱸᱜᱟ ᱵᱩᱨᱩ ᱫᱚ ᱡᱩᱫᱟᱹ ᱜᱮᱠᱚ ᱢᱟᱱᱟᱣ ᱵᱟᱛᱟᱣ ᱠᱚᱣᱟ, ᱥᱮ ᱪᱮᱫ ᱞᱮᱠᱟ? ᱡᱟᱦᱟᱸ ᱞᱮᱠᱟ ᱜᱩᱨᱩ ᱜᱚᱢᱠᱮ ᱟᱵᱚ ᱵᱚᱱ ᱢᱟᱱᱟᱣ ᱮᱫᱮ ᱠᱟᱱᱟ, ᱟᱵᱚᱨᱮᱱ ᱩᱱᱤ ᱫᱚ ᱢᱤᱫᱴᱟᱝ ᱞᱮᱠᱷᱚᱠ ᱮ ᱛᱟᱦᱮᱸ ᱠᱟᱱᱟ, ᱥᱟᱱᱛᱟᱞ ᱪᱤᱠᱤ ᱵᱮᱱᱟᱣ ᱠᱮᱫᱟ, ᱥᱟᱱᱛᱟᱞᱤ ᱠᱚ ᱞᱟᱹᱜᱤᱫ ᱡᱟᱦᱟᱸ ᱥᱟᱱᱛᱟᱞ ᱠᱚᱣᱟᱜ ᱟᱹᱨᱤᱪᱟᱹᱞᱤ ᱢᱮᱱᱟᱜᱼᱟ, ᱚᱱᱟ ᱚᱞ ᱛᱚᱞ ᱞᱟᱹᱜᱤᱫ ᱪᱤᱠᱤ ᱵᱮᱱᱟᱣ ᱠᱮᱫᱟ᱾ ᱟᱫᱚ ᱩᱱᱤ ᱫᱚ ᱟᱵᱚᱨᱮᱱ ᱞᱮᱠᱷᱚᱠ ᱵᱤᱨ ᱵᱟᱱᱴᱟ ᱠᱟᱱᱟᱭ, ᱚᱞ ᱛᱚᱞᱤᱡ ᱵᱤᱨ ᱵᱟᱱᱴᱟ᱾ ᱚᱱᱠᱟᱜᱮ ᱥᱤᱫᱩ ᱠᱟᱹᱱᱦᱩ ᱢᱮᱱᱟᱜ ᱠᱤᱱᱟ, ᱟᱨᱦᱚᱸ ᱛᱤᱞᱠᱟᱹ ᱢᱩᱨᱢᱩ, ᱡᱤᱛᱩ ᱢᱩᱨᱢᱩ, ᱚᱵᱷᱤᱨᱟᱢ ᱵᱮᱥᱨᱟ, ᱟᱨᱦᱚᱸ ᱟᱭᱢᱟ ᱨᱚᱠᱚᱢ ᱵᱤᱨ ᱵᱟᱱᱴᱟ ᱢᱮᱱᱟᱜ ᱠᱚᱣᱟ᱾ ᱱᱩᱠᱩ ᱫᱚ, ᱱᱩᱠᱩᱣᱟᱜ ᱢᱟᱱᱟᱣ ᱵᱟᱛᱟᱣ ᱨᱮᱱᱟᱜ ᱥᱤᱥᱴᱮᱢ ᱟᱹᱰᱤ ᱡᱩᱫᱟᱹ, ᱢᱟᱱᱮ ᱡᱩᱫᱟᱹ ᱧᱚᱜ ᱜᱮᱵᱚᱱ ᱢᱟᱱᱟᱣ ᱠᱚᱣᱟ, ᱵᱚᱸᱜᱟ ᱞᱮᱠᱟ ᱫᱚ ᱵᱟᱝ, ᱛᱚᱵᱮ ᱵᱤᱨ ᱵᱟᱱᱴᱟ ᱵᱚᱸᱜᱟ ᱵᱩᱨᱩ ᱞᱮᱠᱟ ᱵᱚᱱ ᱢᱟᱱᱟᱣ ᱠᱚᱣᱟ᱾ ᱛᱚᱵᱮ ᱱᱩᱠᱩ ᱫᱚ ᱪᱮᱫ ᱵᱚᱸᱜᱟ ᱞᱮᱠᱟ ᱠᱚ ᱢᱟᱱᱟᱣ ᱠᱚᱣᱟ? ᱱᱩᱠᱩ ᱫᱮᱵᱤ ᱦᱚᱸ, ᱠᱟᱹᱞᱤ ᱦᱚᱸ, ᱱᱩᱠᱩ ᱫᱚ ᱵᱚᱸᱜᱟ ᱵᱩᱨᱩ ᱫᱚ ᱵᱟᱝ ᱠᱟᱱᱟ ᱠᱚ, ᱤᱧ ᱫᱩᱧ ᱢᱮᱱᱟ᱾ ᱴᱷᱤᱠ ᱜᱮᱭᱟ? ᱟᱫᱚ ᱩᱱᱠᱩ ᱧᱩᱛᱩᱢ ᱛᱮ ᱱᱤᱛᱚᱜ ᱫᱚ ᱵᱚᱸᱜᱟ ᱵᱩᱨᱩ ᱞᱮᱠᱟ ᱠᱚ ᱢᱟᱱᱟᱣ ᱵᱟᱛᱟᱣᱮᱫ ᱠᱚᱣᱟ᱾ ᱟᱨ ᱱᱚᱣᱟ ᱟᱸᱫᱷᱟ ᱯᱟᱹᱛᱭᱟᱹᱣ ᱢᱮᱱᱟᱜ ᱛᱮᱜᱮ ᱟᱵᱚ ᱥᱚᱢᱟᱡᱽ ᱨᱮᱱ ᱦᱚᱲ ᱦᱟᱱᱛᱮ ᱱᱟᱛᱮ ᱪᱟᱵᱟᱣ ᱠᱟᱱᱟ ᱵᱚᱱ᱾ ᱤᱧᱤᱧ ᱢᱮᱱᱟ, ᱢᱟᱨᱟᱝ ᱵᱩᱨᱩ ᱪᱮᱦᱨᱟ ᱡᱟᱦᱟᱸᱭ ᱯᱮ ᱧᱮᱞ ᱞᱮᱫ ᱛᱟᱭᱟ, ᱟᱵᱚᱨᱮᱱ ᱡᱮ ᱢᱟᱨᱟᱝ ᱵᱩᱨᱩ ᱢᱮᱱᱟᱭ, ᱱᱩᱭᱟᱜ ᱪᱮᱦᱨᱟ ᱡᱟᱦᱟᱸᱭ ᱠᱚ ᱧᱮᱞ ᱞᱮᱫ ᱛᱟᱭᱟ, ᱡᱟᱦᱮᱨ ᱟᱭᱳ ᱢᱮᱱᱟᱭᱟ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱞᱤᱴᱟᱹ ᱜᱚᱸᱥᱟᱭ ᱢᱟ ᱢᱟᱨᱟᱝ ᱵᱩᱨᱩ ᱠᱟᱱ ᱜᱮᱭᱟ, ᱟᱪᱪᱷᱟ, ᱟᱨᱦᱚᱸ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱱᱩᱠᱩᱣᱟᱜ ᱪᱮᱦᱨᱟ ᱠᱤ ᱟᱵᱚ ᱵᱚᱱ ᱧᱮᱞ ᱞᱮᱫᱟ? ᱱᱤᱛᱚᱜ ᱫᱷᱟᱹᱵᱤᱡ ᱢᱟᱨᱟᱝ ᱵᱩᱨᱩᱣᱟᱜ ᱨᱩᱯ ᱯᱮ ᱧᱮᱞ ᱠᱟᱜᱼᱟ? ᱡᱟᱦᱟᱸᱭ ᱡᱟᱦᱮᱨ ᱟᱭᱳᱣᱟᱜ ᱨᱩᱯ ᱯᱮ ᱧᱮᱞ ᱠᱟᱜᱼᱟ? ᱧᱮᱞ ᱠᱟᱜ ᱠᱷᱟᱡ ᱞᱟᱹᱭᱟᱹᱧ ᱯᱮ᱾ ᱧᱮᱞ ᱠᱟᱜ ᱯᱮ, ᱵᱟᱯᱮ ᱧᱮᱞ ᱠᱟᱜᱼᱟ? ᱵᱚᱸᱜᱟ ᱵᱩᱨᱩ ᱫᱚ ᱵᱟᱠᱚ ᱧᱮᱞ ᱧᱟᱢᱚᱜᱼᱟ ᱢᱤᱫ ᱠᱟᱛᱷᱟ ᱨᱮ᱾ ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ, ᱩᱱᱠᱤᱱ ᱯᱚᱨᱡᱚᱱᱛᱚ ᱢᱟᱨᱟᱝ ᱵᱩᱨᱩᱣᱟᱜ ᱨᱩᱯ ᱵᱟᱹᱠᱤᱱ ᱧᱮᱞ ᱧᱟᱢ ᱞᱮᱫ ᱛᱟᱭᱟ᱾ ᱟᱨ ᱵᱟᱹᱠᱤᱱ ᱧᱮᱞ ᱧᱟᱢᱮ ᱠᱟᱱ ᱛᱟᱦᱮᱱᱚᱜᱼᱟ᱾ ᱟᱨ ᱩᱱᱠᱤᱱ ᱥᱟᱛᱮ ᱧᱟᱯᱟᱢᱚᱜ ᱠᱟᱱ ᱛᱟᱦᱮᱱᱚᱜ ᱜᱮᱭᱟ ᱴᱷᱤᱠ ᱜᱮ, ᱢᱮᱱᱠᱷᱟᱱ ᱦᱚᱭ ᱞᱮᱠᱟ ᱟᱨᱦᱚᱸ ᱚᱠᱟ ᱞᱮᱠᱟ ᱨᱩᱯ ᱠᱟᱛᱮ ᱪᱚ, ᱢᱮᱱᱠᱷᱟᱱ ᱟᱭᱟᱜ ᱡᱮ ᱢᱤᱫᱴᱟᱝ ᱨᱩᱯ ᱢᱮᱱᱟᱜᱼᱟ, ᱡᱮᱢᱚᱱ ᱱᱩᱭ ᱫᱮᱵᱤ ᱠᱚ ᱨᱩᱯ ᱟᱠᱟᱫᱮ, ᱫᱮᱵᱤᱭᱟᱜ ᱨᱩᱯ ᱡᱮᱨᱚᱠᱚᱢ ᱢᱮᱱᱟᱜᱼᱟ, 10ᱴᱤ ᱛᱤ, ᱛᱟᱹᱨᱩᱵ ᱮ ᱛᱟᱦᱮᱱ ᱛᱟᱭᱟ, ᱪᱟᱸᱫᱤ ᱨᱮ ᱢᱮᱫ ᱢᱮᱱᱟᱜ ᱛᱟᱭᱟ᱾ ᱟᱫᱚ ᱱᱩᱠᱩ ᱚᱠᱚᱭ ᱧᱮᱞ ᱞᱮᱫ ᱠᱚᱣᱟ? ᱡᱮᱢᱚᱱ ᱟᱵᱚᱨᱮᱱ ᱵᱚᱸᱜᱟ ᱵᱩᱨᱩ ᱢᱟ ᱚᱠᱚᱭ ᱦᱚᱸ ᱵᱟᱠᱚ ᱧᱮᱞ ᱟᱠᱟᱫ ᱠᱚᱣᱟ, ᱱᱤᱛ ᱯᱚᱨᱡᱚᱱᱛᱚ ᱠᱳᱱᱳ ᱯᱨᱚᱢᱟᱱ ᱵᱟᱹᱱᱩᱜᱼᱟ᱾ ᱧᱮᱞ ᱟᱠᱟᱫ ᱠᱷᱟᱡ ᱱᱤᱛᱚᱜ ᱦᱚᱸ ᱟᱵᱚ ᱛᱟᱞᱟᱨᱮ ᱪᱤᱛᱟᱹᱨ ᱛᱟᱦᱮᱸ ᱠᱚᱜᱼᱟ, ᱡᱟᱦᱟᱸ ᱞᱮᱠᱟ ᱵᱤᱨ ᱵᱟᱱᱴᱟ ᱠᱚᱣᱟᱜ ᱛᱟᱦᱮᱸ ᱦᱮᱱᱟᱜᱼᱟ, ᱥᱤᱫᱩ ᱠᱟᱹᱱᱦᱩ ᱢᱩᱨᱢᱩ ᱱᱩᱠᱩᱣᱟᱜ ᱪᱤᱛᱟᱹᱨ ᱠᱚ ᱢᱮᱱᱟᱜ ᱛᱟᱵᱚᱱᱟ᱾ ᱛᱚ ᱱᱩᱠᱩ ᱡᱮ ᱫᱮᱵᱤ ᱠᱟᱹᱞᱤ ᱠᱚ, ᱱᱩᱠᱩ ᱡᱮ ᱠᱚ ᱩᱰᱩᱝ ᱮᱱ, ᱱᱩᱠᱩ ᱡᱮ ᱵᱚ ᱵᱚᱸᱜᱟ ᱵᱩᱨᱩ ᱠᱟᱱ, ᱱᱩᱠᱩᱣᱟᱜ ᱪᱤᱛᱟᱹᱨ ᱫᱚ ᱚᱠᱚᱭ ᱧᱮᱞ ᱠᱮᱫᱟ ᱯᱟᱹᱦᱤᱞ? ᱡᱟᱦᱟᱸᱭ ᱛᱚ ᱧᱮᱞ ᱞᱮᱫᱟ, ᱧᱮᱞ ᱞᱮᱫ ᱠᱷᱟᱡ ᱚᱱᱟ ᱞᱟᱹᱜᱤᱫ ᱛᱚ ᱪᱤᱛᱟᱹᱨ ᱵᱮᱱᱟᱣ ᱠᱟᱫᱟ᱾ ᱛᱚ ᱚᱠᱚᱭ ᱧᱮᱞ ᱠᱮᱫᱟ? ᱡᱟᱦᱟᱱᱟᱜ ᱯᱨᱚᱢᱟᱱ ᱛᱚ ᱢᱮᱱᱟᱜᱼᱟ᱾ ᱛᱚ ᱱᱩᱠᱩ ᱫᱚ ᱵᱚᱸᱜᱟ ᱵᱩᱨᱩ ᱫᱚ ᱵᱟᱠᱚ ᱛᱟᱦᱮᱸ ᱠᱟᱱᱟ, ᱱᱩᱠᱩ ᱫᱚᱠᱚ ᱛᱟᱦᱮᱸ ᱠᱟᱱᱟ ᱵᱤᱨ ᱵᱟᱱᱴᱟ ᱠᱟᱱᱟ ᱠᱚ, ᱡᱟᱦᱟᱸ ᱫᱚ ᱩᱱᱠᱩᱣᱟᱜ ᱥᱚᱢᱟᱡᱽ ᱵᱟᱧᱪᱟᱣ ᱞᱟᱹᱜᱤᱫ ᱩᱱᱠᱩ ᱠᱚ ᱞᱟᱹᱲᱦᱟᱹᱭ ᱞᱮᱱᱟ ᱱᱚᱝᱠᱟ, ᱴᱷᱤᱠ ᱜᱮᱭᱟ᱾ ᱱᱩᱠᱩ ᱵᱤᱨ ᱵᱟᱱᱴᱟ ᱠᱚ ᱛᱟᱦᱮᱸ ᱠᱟᱱᱟ, ᱡᱮᱢᱚᱱ ᱟᱵᱚᱣᱟᱜ ᱥᱚᱢᱟᱡᱽ, ᱟᱵᱚᱣᱟᱜ ᱡᱟᱹᱛᱤ, ᱫᱷᱚᱨᱚᱢ, ᱦᱟᱥᱟ ᱵᱷᱟᱥᱟ ᱵᱟᱧᱪᱟᱣ ᱞᱟᱹᱜᱤᱫ ᱥᱤᱫᱩ ᱠᱟᱹᱱᱦᱩ ᱢᱩᱨᱢᱩ ᱛᱟᱠᱚ ᱠᱚ ᱞᱟᱹᱲᱦᱟᱹᱭ ᱞᱮᱱᱟ ᱵᱤᱨ ᱵᱟᱱᱴᱟ ᱠᱚ, ᱚᱱᱠᱟ ᱜᱮ ᱱᱩᱠᱩ ᱫᱮᱵᱤ ᱥᱚᱨᱚᱥᱚᱛᱤ, ᱱᱩᱠᱩᱣᱟᱜ ᱡᱟᱦᱟᱸᱭ ᱢᱮᱱᱟᱜ ᱠᱚ, ᱱᱩᱠᱩ ᱦᱚᱸ ᱟᱠᱚᱣᱟᱜ ᱥᱚᱢᱟᱡᱽ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ᱾ ᱟᱨ ᱩᱱᱠᱩ ᱫᱚᱠᱚ ᱵᱤᱨ ᱵᱟᱱᱴᱟ ᱠᱟᱱᱟ, ᱵᱤᱨ ᱵᱟᱱᱴᱟ ᱵᱚᱸᱜᱟ ᱵᱩᱨᱩ ᱠᱟᱱ ᱛᱟᱠᱚᱣᱟ ᱠᱚ᱾ ᱟᱫᱚ ᱚᱱᱠᱟ ᱜᱮ ᱩᱱᱠᱩ ᱫᱚ, ᱩᱱᱠᱩ ᱜᱮ ᱵᱚᱸᱜᱟ ᱠᱚ ᱢᱮᱛᱟ ᱠᱚ ᱠᱟᱱᱟ, ᱴᱷᱤᱠ ᱜᱮᱭᱟ᱾ ᱛᱚ ᱤᱧᱟᱹᱜ ᱛᱮᱦᱮᱧᱟᱜ ᱱᱤᱭᱟᱹ ᱵᱷᱤᱰᱤᱭᱳ ᱡᱟᱦᱟᱸ ᱛᱟᱦᱮᱸ ᱠᱟᱱᱟ, ᱛᱮᱦᱮᱧᱟᱜ ᱱᱚᱣᱟ ᱵᱷᱤᱰᱤᱭᱳ ᱫᱚ ᱚᱱᱟ ᱪᱮᱛᱟᱱ ᱨᱮ ᱛᱟᱦᱮᱸ ᱠᱟᱱᱟ, ᱟᱵᱚ ᱥᱟᱱᱛᱟᱲ ᱠᱚ ᱫᱮᱵᱤ ᱵᱚ ᱯᱩᱡᱟᱹᱭᱮᱫ ᱠᱟᱱᱟ, ᱱᱚᱣᱟ ᱠᱷᱟᱹᱛᱤᱨ ᱛᱮ ᱟᱵᱚ ᱥᱟᱱᱛᱟᱲ ᱥᱚᱢᱟᱡᱽ ᱨᱮ ᱵᱮᱰ ᱮᱯᱷᱮᱠᱴ ᱯᱟᱲᱟᱜ ᱠᱟᱱᱟ᱾ ᱛᱮᱦᱮᱧ ᱢᱤᱫᱴᱟᱝ ᱟᱹᱛᱩ ᱨᱮ ᱫᱮᱵᱤ ᱯᱩᱡᱟᱹ ᱦᱩᱭᱩᱜ ᱠᱟᱱ ᱠᱷᱟᱡ, ᱦᱟᱱᱟ ᱟᱹᱛᱩ ᱨᱮᱱ ᱦᱚᱸ ᱵᱟᱹᱭ ᱵᱟᱹᱭ ᱛᱮ ᱚᱸᱰᱮ ᱮᱠᱥᱮᱱ ᱪᱟᱞᱟᱣ ᱠᱚᱣᱟ, ᱟᱨ ᱩᱱᱠᱩ ᱦᱚᱸ ᱵᱟᱹᱭ ᱵᱟᱹᱭ ᱛᱮ ᱯᱩᱡᱟᱹ ᱠᱚ ᱥᱟᱹᱨᱫᱤᱜᱼᱟ᱾ ᱟᱨ ᱢᱟᱹᱡᱷᱤ ᱵᱟᱵᱟ ᱠᱚ ᱱᱩᱱᱟᱹᱜ ᱠᱚ ᱞᱮᱞᱦᱟᱣᱟ, ᱥᱟᱱᱛᱟᱲ ᱥᱚᱢᱟᱡᱽ ᱨᱮ ᱪᱤᱠᱟᱛᱮ ᱫᱮᱵᱤ ᱠᱚ ᱯᱩᱡᱟᱹ ᱦᱚᱪᱚ ᱠᱚᱣᱟ, ᱪᱤᱠᱟᱛᱮ ᱠᱟᱹᱞᱤ ᱠᱚ ᱯᱩᱡᱟᱹ ᱦᱚᱪᱚ ᱠᱚᱣᱟ, ᱪᱤᱠᱟᱛᱮ ᱥᱚᱨᱚᱥᱚᱛᱤ ᱠᱚ ᱯᱩᱡᱟᱹ ᱦᱚᱪᱚ ᱠᱚᱣᱟ, ᱪᱤᱠᱟᱛᱮ ᱟᱨᱦᱚᱸ ᱮᱴᱟᱜ ᱠᱚ ᱯᱩᱡᱟᱹ ᱦᱚᱪᱚ ᱠᱚᱣᱟ, ᱱᱚᱣᱟ ᱤᱧ ᱵᱩᱡᱷᱟᱹᱣ ᱜᱮ ᱵᱟᱹᱧ ᱧᱟᱢ ᱮᱫᱟ᱾ ᱚᱱᱟ ᱛᱮᱜᱤᱧ ᱢᱮᱱᱟ, ᱥᱟᱱᱛᱟᱲ ᱢᱟᱹᱡᱷᱤ ᱠᱚᱫᱚ ᱫᱟᱭᱤᱛᱛᱚᱦᱤᱱ ᱦᱚᱲ ᱠᱟᱱᱟ ᱠᱚ᱾ ᱱᱤᱛᱚᱜ ᱫᱚ ᱵᱚᱨᱛᱚᱢᱟᱱ ᱥᱚᱢᱟᱡᱽ, ᱵᱚᱨᱛᱚᱢᱟᱱ ᱡᱩᱜᱽ ᱨᱮ ᱚᱱᱠᱟ ᱠᱚ ᱧᱮᱞᱚᱜ ᱠᱟᱱᱟ, ᱫᱟᱭᱤᱛᱛᱚᱦᱤᱱ᱾ ᱱᱩᱠᱩ ᱫᱚ ᱪᱮᱫ ᱠᱚ ᱵᱟᱲᱟᱭᱟ? ᱢᱤᱫ ᱦᱚᱲ ᱵᱟᱹᱲᱤᱡ ᱞᱮᱠᱷᱟᱡ ᱩᱱᱤ ᱰᱟᱸᱰᱚᱢ ᱮᱢ ᱞᱟᱠᱷ ᱴᱟᱠᱟ, ᱟᱨ ᱚᱱᱟ ᱞᱟᱠᱷ ᱴᱟᱠᱟ ᱨᱮᱱᱟᱜ ᱡᱚᱢ ᱧᱩ ᱯᱷᱩᱨᱛᱤ ᱩᱲᱟᱹᱣ ᱢᱮ᱾ ᱱᱚᱣᱟ ᱪᱷᱟᱲᱟ ᱟᱨ ᱡᱟᱦᱟᱱᱟᱜ ᱠᱚ ᱵᱟᱲᱟᱭᱟ ᱠᱤ? ᱟᱨ ᱵᱟᱠᱷᱟᱡ ᱛᱤᱦᱤᱧ ᱥᱚᱢᱟᱡᱽ ᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱵᱟᱠᱚ ᱤᱥᱟᱹᱭ ᱠᱚᱣᱟ, ᱵᱟᱠᱚ ᱠᱷᱨᱤᱥᱴᱟᱱ ᱠᱚᱣᱟ, ᱵᱟᱠᱚ ᱦᱤᱱᱫᱩ ᱠᱚᱣᱟ᱾ ᱱᱩᱠᱩ ᱵᱟᱠᱚ ᱧᱮᱞᱟ ᱡᱟᱦᱟᱸᱭ ᱦᱚᱲᱮ ᱨᱩᱣᱟᱹᱜ ᱠᱟᱱᱟ, ᱩᱱᱤ ᱪᱮᱫᱟᱜ ᱨᱩᱣᱟᱹᱜ ᱠᱟᱱᱟ, ᱪᱤᱠᱟᱹᱛᱮ ᱵᱟᱭ ᱵᱮᱥᱚᱜ ᱠᱟᱱᱟ, ᱢᱚᱡᱽ ᱛᱮ ᱪᱤᱠᱤᱛᱥᱟ ᱦᱚᱪᱚᱭ ᱦᱩᱭᱩᱜᱼᱟ᱾ ᱱᱚᱣᱟ ᱠᱚᱫᱚ ᱵᱟᱠᱚ ᱧᱮᱞᱟ᱾ ᱱᱩᱠᱩ ᱫᱚ ᱵᱟᱹᱲᱤᱡ ᱢᱮ, ᱰᱟᱸᱰᱚᱢ ᱢᱮ᱾ ᱛᱤᱦᱤᱧ ᱢᱤᱫ ᱦᱚᱲ ᱟᱹᱛᱩ ᱨᱮᱱ ᱫᱟᱠᱟ ᱡᱚᱢ ᱵᱟᱭ ᱧᱟᱢ ᱮᱫᱟ, ᱨᱮᱸᱜᱮᱡ ᱛᱮ ᱫᱤᱱ ᱵᱟᱭ ᱯᱟᱨᱚᱢ ᱫᱟᱲᱮᱭᱟᱜ ᱠᱟᱱᱟ, ᱩᱱᱤ ᱦᱚᱲ ᱡᱚᱢ ᱧᱩ ᱟᱹᱜᱩᱣᱟᱭ ᱦᱩᱭᱩᱜᱼᱟ, ᱚᱱᱟ ᱫᱚ ᱵᱟᱠᱚ ᱧᱮᱞᱟ᱾ ᱱᱩᱠᱩ ᱫᱚ ᱚᱱᱟ ᱡᱚᱢ ᱧᱩ ᱵᱟᱭ ᱧᱟᱢ ᱞᱮ, ᱩᱱᱤ ᱦᱚᱲ ᱜᱮ ᱡᱚᱠᱷᱚᱱ 1 ᱠᱮᱡᱤ ᱪᱟᱣᱞᱮ ᱠᱩᱢᱵᱽᱲᱩᱭᱟ, ᱩᱱᱤ ᱦᱚᱲ ᱠᱚ ᱧᱮᱞᱮᱭᱟ, ᱟᱫᱚ ᱠᱚ ᱰᱟᱸᱰᱚᱢᱮᱭᱟ᱾ ᱱᱚᱝᱠᱟᱱᱟᱜ ᱵᱤᱪᱟᱹᱨ ᱫᱷᱟᱨᱟ ᱢᱮᱱᱟᱜ ᱛᱟᱠᱚᱣᱟ ᱥᱟᱱᱛᱟᱲ ᱥᱚᱢᱟᱡᱽ ᱨᱮ ᱢᱟᱹᱡᱷᱤ ᱵᱟᱵᱟ ᱠᱚᱣᱟᱜ, ᱤᱧ ᱫᱩᱧ ᱢᱮᱱᱟ᱾ ᱟᱫᱚ ᱡᱟᱭᱦᱳᱠ, ᱛᱮᱦᱮᱧᱟᱜ ᱵᱷᱤᱰᱤᱭᱳ ᱨᱮ ᱱᱚᱣᱟ ᱠᱚᱧ ᱞᱟᱹᱭ ᱠᱮᱫᱟ᱾ ᱟᱫᱚ ᱛᱤᱱᱟᱹᱜ ᱜᱟᱱ ᱴᱷᱤᱠ, ᱛᱤᱱᱟᱹᱜ ᱜᱟᱱ ᱵᱟᱝ ᱴᱷᱤᱠ, ᱟᱯᱮ ᱜᱮ ᱵᱤᱪᱟᱹᱨ ᱯᱮ᱾ ᱤᱧᱟᱹᱜ ᱵᱤᱪᱟᱹᱨ ᱛᱮ ᱱᱚᱣᱟ ᱠᱚ ᱴᱷᱤᱠ ᱜᱮᱭᱟ᱾ ᱟᱨ ᱡᱟᱦᱟᱸ ᱛᱤᱱᱟᱹᱜ ᱞᱟᱹᱭ ᱛᱮᱱᱟᱜ ᱦᱮᱱᱟᱜ ᱠᱷᱟᱡ ᱠᱚᱢᱮᱱᱴ ᱯᱮ᱾ ᱟᱨ ᱢᱤᱫᱴᱟᱝ ᱨᱤᱠᱩᱭᱮᱥᱴ, ᱡᱟᱦᱟᱸᱭ ᱯᱮ ᱱᱟᱣᱟ ᱜᱮ ᱠᱷᱟᱡ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱯᱮ, ᱵᱮᱞ ᱟᱭᱠᱚᱱ ᱦᱚᱸ ᱫᱟᱵᱟᱣ ᱯᱮ, ᱟᱨ ᱱᱚᱣᱟ ᱯᱮᱡᱽ ᱨᱮ ᱯᱟᱥᱮᱡ ᱯᱮ ᱧᱮᱞᱮᱫ ᱠᱟᱱ ᱠᱷᱟᱡ ᱯᱷᱮᱥᱵᱩᱠ ᱯᱮᱡᱽ ᱨᱮ, ᱛᱚ ᱯᱷᱮᱥᱵᱩᱠ ᱯᱮᱡᱽ ᱦᱚᱸ ᱞᱟᱭᱤᱠ ᱟᱜ ᱯᱮ᱾ ᱢᱟ ᱥᱟᱱᱟᱢ ᱠᱚ ᱡᱚᱦᱟᱨ᱾